ᱡᱚᱦᱟᱨ ᱜᱮ ᱥᱟᱱᱟᱢ ᱠᱚ᱾ ᱛᱮᱦᱮᱧᱟᱜ ᱟᱵᱚᱣᱟᱜ ᱟᱞᱳᱪᱚᱱᱟ ᱨᱮᱱᱟᱜ ᱵᱤᱥᱚᱭ ᱫᱚ ᱦᱩᱭᱩᱜ ᱠᱟᱱᱟ, ᱱᱮᱛᱟᱨ ᱡᱚ ᱟᱵᱚᱨᱮᱱ ᱠᱚᱲᱟ ᱠᱚ ᱠᱩᱲᱤ ᱠᱚ ᱮᱴᱟᱜ ᱡᱟᱹᱛᱤ ᱨᱮᱠᱚ ᱡᱟᱶᱟᱭᱚᱜ ᱠᱟᱱᱟ ᱠᱤ ᱮᱴᱟᱜ ᱡᱟᱹᱛᱤ ᱠᱷᱚᱱ ᱵᱟᱹᱦᱩ ᱠᱚ ᱟᱹᱜᱩᱭᱮᱫ ᱠᱚᱣᱟ, ᱚᱱᱟ ᱠᱚ ᱤᱫᱤ ᱠᱟᱛᱮᱫ ᱵᱚ ᱨᱚᱯᱚᱲᱟ᱾ ᱛᱚ ᱟᱹᱰᱤ ᱜᱟᱱ ᱦᱚᱲ ᱱᱚᱣᱟ ᱵᱤᱥᱚᱭ ᱛᱮᱠᱚ ᱨᱤᱠᱩᱭᱮᱥᱴ ᱞᱮᱫᱼᱟ ᱠᱤ ᱟᱹᱞᱤᱧᱟᱜ ᱢᱚᱛᱚ ᱪᱮᱫ ᱠᱟᱱᱟ ᱱᱚᱣᱟ ᱠᱚ ᱤᱫᱤ ᱠᱟᱛᱮᱫ᱾ ᱛᱚ ᱟᱹᱞᱤᱧ ᱦᱚᱸᱞᱤᱧ ᱩᱭᱦᱟᱹᱨ ᱟᱹᱪᱩᱨ ᱠᱮᱜᱼᱟ, ᱵᱟᱝᱟ ᱱᱤᱛᱚᱜ ᱡᱚ ᱥᱤᱪᱩᱭᱮᱥᱚᱱ ᱟᱵᱚᱣᱟᱜ ᱥᱚᱢᱟᱡᱽ ᱨᱮᱱᱟᱜ ᱱᱚᱣᱟ ᱠᱚ ᱵᱤᱥᱚᱭ ᱛᱮ ᱟᱞᱳᱪᱚᱱᱟ ᱫᱚ ᱱᱤᱦᱟᱹᱛᱤ ᱫᱚᱨᱠᱟᱨᱚᱜ ᱠᱟᱱᱟ᱾ ᱚᱱᱟᱛᱮ ᱟᱹᱞᱤᱧ ᱦᱚᱸ ᱟᱹᱞᱤᱧᱟᱜ ᱵᱟᱨ ᱯᱚᱫ ᱠᱟᱛᱷᱟ ᱞᱤᱧ ᱫᱚᱦᱚᱭᱮᱜᱼᱟ᱾ ᱛᱚ ᱤᱧ ᱦᱤᱥᱟᱹᱵ ᱛᱮᱫᱚ ᱱᱚᱣᱟ ᱫᱚ ᱵᱟᱝ ᱴᱷᱤᱠᱚᱜ ᱠᱟᱱᱟ, ᱟᱹᱰᱤ ᱠᱷᱟᱨᱟᱯ ᱦᱩᱭᱩᱜ ᱠᱟᱱᱟ᱾ ᱱᱤᱛᱚᱜ ᱡᱩᱫᱤ ᱵᱟᱵᱚ ᱥᱚᱢᱟᱫᱷᱟᱱᱟ ᱱᱚᱣᱟ ᱡᱤᱱᱤᱥ ᱠᱚ, ᱛᱚᱵᱮ ᱠᱷᱟᱱ ᱱᱚᱣᱟ ᱫᱚ ᱟᱜᱟᱢᱤ ᱫᱤᱱ ᱨᱮᱫᱚ ᱟᱹᱰᱤ ᱢᱟᱨᱟᱝ ᱵᱤᱯᱚᱫ ᱦᱤᱡᱩᱜᱼᱟ ᱟᱵᱚ ᱥᱚᱢᱟᱡᱽ ᱞᱟᱹᱜᱤᱫ ᱫᱚ᱾ ᱚᱱᱟ ᱤᱫᱤ ᱠᱟᱛᱮ ᱢᱤᱫᱴᱤᱡ ᱠᱟᱛᱷᱟ ᱞᱤᱧ ᱞᱟᱹᱭᱮᱜᱼᱟ᱾ ᱢᱤᱫᱴᱤᱡ ᱫᱟᱨᱮ ᱡᱩᱫᱤ ᱞᱤᱰᱩᱨ ᱟᱠᱟᱱ ᱠᱷᱟᱱ ᱫᱚ, ᱚᱱᱟ ᱨᱮᱱᱟᱜ ᱡᱚ ᱫᱚ, ᱵᱟᱦᱟ ᱠᱚᱫᱚ ᱡᱟᱦᱟᱸᱭ ᱵᱟᱝ ᱡᱟᱦᱟᱸᱭ ᱜᱮᱠᱚ ᱛᱤᱭᱳᱜ ᱤᱫᱤ ᱡᱚᱝᱟᱜᱼᱟ᱾ ᱱᱤᱛᱚᱜᱟᱜ ᱟᱵᱚᱣᱟᱜ ᱥᱤᱪᱩᱭᱮᱥᱚᱱ ᱫᱚ ᱱᱚᱝᱠᱟ ᱡᱮ ᱟᱵᱚᱣᱟᱜ ᱥᱚᱢᱟᱡᱽ ᱫᱚ ᱱᱤᱛᱚᱜ ᱫᱚ ᱫᱩᱨᱵᱚᱞ ᱠᱟᱛᱮᱫ ᱮ ᱞᱤᱰᱩᱨ ᱟᱠᱟᱱᱟ᱾ ᱚᱱᱟ ᱠᱷᱟᱹᱛᱤᱨ ᱯᱟᱞᱮᱫ ᱡᱟᱦᱟᱸᱭ ᱵᱟᱝ ᱡᱟᱦᱟᱸᱭ ᱚᱱᱟ ᱨᱮᱱᱟᱜ ᱡᱚ ᱠᱚ, ᱵᱟᱦᱟ ᱠᱚᱠᱚ ᱛᱤᱭᱳᱜ ᱤᱫᱤ ᱡᱚᱝᱟᱜ ᱠᱟᱱᱟ᱾ ᱚᱱᱟ ᱟᱹᱞᱤᱧᱟᱜ ᱢᱮᱱ ᱫᱚ ᱱᱤᱛ ᱫᱚ ᱟᱵᱚ ᱚᱱᱟ ᱫᱟᱨᱮ ᱪᱮᱫ ᱞᱮᱠᱟ ᱨᱮᱵᱚ ᱛᱤᱸᱜᱩ ᱠᱮᱴᱮᱡᱟ, ᱚᱱᱟᱜᱮ ᱟᱵᱚᱣᱟᱜ ᱪᱮᱥᱴᱟ ᱛᱟᱦᱮᱱ ᱢᱟ᱾ ᱛᱚ ᱚᱱᱟ ᱞᱮᱠᱟᱛᱮ ᱟᱹᱞᱤᱧ ᱞᱤᱧ ᱢᱮᱱᱮᱜᱼᱟ, ᱡᱮᱢᱛᱤ ᱚᱱᱟ ᱫᱟᱨᱮ ᱛᱤᱸᱜᱩ ᱠᱮᱴᱮᱡ ᱞᱟᱹᱜᱤᱫ ᱛᱮ ᱟᱵᱚᱣᱟᱜ ᱡᱮᱢᱛᱤ ᱵᱟᱨᱭᱟ ᱛᱤ ᱫᱚᱨᱠᱟᱨᱚᱜ ᱠᱟᱱᱟ, ᱛᱚᱵᱮ ᱟᱹᱱᱤᱡ ᱚᱱᱟ ᱠᱟᱹᱢᱤ ᱦᱩᱭᱩᱜᱼᱟ᱾ ᱚᱱᱠᱟᱜᱮ ᱟᱵᱚ ᱡᱩᱫᱤ ᱟᱵᱚ ᱠᱩᱲᱤ ᱦᱚᱯᱚᱱᱟᱜ ᱠᱟᱹᱢᱤ ᱟᱨ ᱠᱚᱲᱟ ᱦᱚᱯᱚᱱᱟᱜ ᱠᱟᱹᱢᱤ ᱫᱚ ᱟᱞᱟᱜᱽ ᱟᱞᱟᱜᱽ ᱜᱮᱭᱟ, ᱤᱠᱷᱟᱹᱱ ᱟᱵᱚ ᱥᱚᱢᱟᱡᱽ ᱞᱟᱹᱜᱤᱫ ᱫᱚ ᱵᱟᱱᱟ ᱦᱚᱲᱟᱜ ᱠᱟᱹᱢᱤ ᱨᱮᱱᱟᱜ ᱤᱢᱯᱚᱨᱴᱮᱱᱥ ᱛᱟᱦᱮᱱ ᱠᱟᱱ ᱜᱮᱭᱟ᱾ ᱚᱱᱟ ᱠᱷᱟᱹᱛᱤᱨ ᱟᱵᱚ ᱱᱚᱣᱟ ᱥᱚᱢᱟᱡᱽ ᱵᱚ ᱠᱮᱴᱮᱡ ᱞᱟᱹᱜᱤᱫ ᱛᱮ ᱱᱤᱛᱚᱜ ᱵᱟᱱᱟ ᱦᱚᱲ ᱜᱮ ᱛᱤᱸᱜᱩ ᱠᱮᱴᱮᱡ ᱦᱩᱭ ᱟᱵᱚᱱᱟ᱾ ᱟᱵᱚ ᱠᱩᱲᱤ ᱠᱚᱦᱚᱸ ᱟᱵᱚᱣᱟᱜ ᱡᱮᱛᱠᱤ ᱠᱟᱹᱢᱤ ᱠᱚ ᱛᱟᱵᱚ ᱴᱷᱤᱠ ᱥᱮᱵᱚ ᱠᱟᱹᱢᱤᱭᱟ, ᱟᱨ ᱠᱚᱲᱟ ᱦᱚᱯᱚᱱ ᱠᱚᱦᱚᱸ ᱟᱠᱚᱣᱟᱜ ᱠᱟᱹᱢᱤ ᱴᱷᱤᱠ ᱥᱮᱠᱚ ᱠᱟᱹᱢᱤᱭᱟ, ᱛᱚᱵᱮ ᱡᱟᱭᱠᱤ ᱟᱵᱚᱨᱮᱱ ᱠᱚᱲᱟ ᱠᱚ ᱠᱩᱲᱤ ᱠᱚ ᱴᱷᱤᱠ ᱦᱚᱨ ᱵᱚ ᱫᱮᱠᱷᱟᱣ ᱟᱠᱚᱣᱟ᱾ ᱩᱭᱦᱟᱹᱨ ᱫᱚ ᱯᱟᱪᱮᱫ ᱟᱵᱚ ᱫᱟᱨᱮ ᱨᱮᱱᱟᱜ ᱢᱩᱲᱟᱹ ᱜᱮᱵᱚ ᱫᱩᱨᱵᱚᱞ ᱟᱠᱟᱱ ᱛᱟᱵᱚᱱᱟ, ᱚᱱᱟ ᱠᱷᱟᱹᱛᱤᱨ ᱜᱮ ᱯᱟᱪᱮᱫ ᱫᱟᱨᱮ ᱠᱚᱫᱚ ᱞᱤᱰᱩᱨ ᱟᱠᱟᱱᱟ᱾ ᱚᱱᱟ ᱟᱹᱞᱤᱧᱟᱜ ᱢᱮᱱ ᱨᱮᱱᱟᱜ ᱢᱚᱛᱞᱚᱵ ᱫᱚ ᱦᱩᱭᱩᱜ ᱠᱟᱱᱟ, ᱯᱟᱪᱮᱫ ᱚᱲᱟᱜ ᱫᱩᱣᱟᱹᱨ ᱠᱷᱚᱱ ᱜᱮ ᱤᱱᱟᱹ ᱥᱤᱠᱠᱷᱟ ᱮᱢ ᱵᱚ ᱦᱤᱲᱤᱧᱮᱜᱼᱟ, ᱡᱟᱦᱟᱸ ᱯᱷᱚᱲᱚ ᱨᱮ ᱱᱚᱝᱠᱟ ᱵᱷᱩᱞ ᱠᱚ ᱦᱩᱭᱩᱜ ᱠᱟᱱ ᱛᱟᱵᱚᱱᱟ᱾ ᱛᱚ ᱟᱵᱚ ᱡᱮᱛᱮ ᱜᱤᱫᱽᱨᱟᱹ ᱠᱚᱵᱚ ᱦᱟᱨᱟ ᱵᱩᱨᱩᱭᱮᱫ ᱠᱚᱣᱟ, ᱚᱞ ᱯᱟᱲᱦᱟᱣ ᱠᱟᱛᱮᱫ ᱵᱚ ᱢᱟᱨᱟᱝ ᱦᱚᱲ ᱪᱟᱹᱠᱨᱤ ᱦᱚᱪᱚᱭᱮᱫ ᱠᱚᱣᱟ ᱵᱚ, ᱚᱱᱟ ᱥᱟᱶᱛᱮ ᱟᱵᱚ ᱯᱟᱪᱮᱫ ᱟᱵᱚ ᱥᱚᱢᱟᱡᱽ ᱨᱮᱱᱟᱜ ᱱᱤᱛᱤ ᱱᱤᱭᱚᱢ ᱠᱚ, ᱠᱟᱹᱢᱤ ᱦᱚᱨᱟ ᱠᱚ ᱵᱟᱵᱚ ᱪᱮᱫ ᱟᱠᱚ ᱠᱟᱱ ᱠᱷᱟᱹᱛᱤᱨ ᱛᱮ ᱩᱱᱠᱩ ᱴᱷᱤᱠ ᱵᱷᱩᱞ ᱵᱟᱠᱚ ᱵᱩᱡᱷᱟᱹᱣ ᱫᱟᱲᱮᱭᱟᱜ ᱠᱟᱱᱟ᱾ ᱡᱩᱫᱤ ᱢᱤᱫᱴᱤᱡ ᱜᱤᱫᱽᱨᱟᱹ ᱠᱷᱟᱹᱞᱤ ᱚᱞ ᱯᱟᱲᱦᱟᱣ ᱜᱮ ᱵᱟᱲᱟᱭ ᱠᱷᱟᱱ ᱫᱚ, ᱩᱱᱤ ᱫᱚ ᱟᱡᱟᱜ ᱚᱞ ᱯᱟᱲᱦᱟᱣ ᱦᱤᱥᱟᱹᱵ ᱛᱮᱜᱮ ᱢᱮᱱᱟᱭ ᱠᱤ ᱤᱧ ᱢᱟ ᱥᱚᱝᱵᱤᱫᱷᱟᱱ ᱚᱫᱷᱤᱠᱟᱨᱮ ᱮᱢ ᱟᱠᱟᱫᱤᱧᱟ ᱠᱤ ᱡᱟᱦᱟᱸᱭ ᱴᱷᱮᱱ ᱜᱤᱧ ᱡᱟᱶᱟᱭ ᱫᱟᱲᱮᱭᱟᱜ ᱠᱤ ᱡᱟᱦᱟᱸᱭ ᱜᱤᱧ ᱵᱟᱯᱞᱟ ᱫᱟᱲᱮᱭᱟᱜ, ᱚᱸᱰᱮ ᱫᱚ ᱪᱤᱞᱤ ᱦᱚᱸ ᱪᱮᱫ ᱦᱚᱸ ᱵᱟᱠᱚ ᱢᱮᱱ ᱫᱟᱲᱮᱭᱟᱜᱼᱟ᱾ ᱚᱱᱟ ᱦᱤᱥᱟᱹᱵ ᱛᱮ ᱡᱩᱫᱤ ᱟᱵᱚ ᱡᱟᱦᱟᱱᱟᱜ ᱦᱚᱸᱵᱚ ᱢᱮᱛᱟ ᱟᱠᱚ ᱨᱮᱦᱚᱸ, ᱟᱵᱚ ᱠᱚ ᱢᱮᱛᱟ ᱟᱵᱚᱱᱟ ᱠᱤ ᱟᱯᱮ ᱫᱚᱯᱮ ᱚᱠᱚᱭ ᱠᱟᱱᱟ ᱤᱧ ᱢᱮᱱ ᱞᱟᱹᱜᱤᱫ ᱫᱚ, ᱤᱧ ᱡᱟᱦᱟᱸ ᱨᱮᱜᱮᱧ ᱡᱟᱶᱟᱭ ᱠᱤ ᱡᱟᱦᱟᱸ ᱨᱮᱜᱮᱧ ᱵᱟᱯᱞᱟᱭᱮᱱ᱾ ᱚᱱᱟ ᱦᱤᱥᱟᱹᱵ ᱛᱮ ᱡᱩᱫᱤ ᱟᱵᱚ ᱵᱚ ᱞᱟᱹᱭ ᱪᱮᱫ ᱟᱠᱚᱣᱟ ᱠᱤ ᱥᱚᱢᱟᱡᱽ ᱦᱚᱲ ᱫᱚᱠᱚ ᱚᱠᱚᱭ ᱠᱟᱱᱟ, ᱠᱤ ᱟᱹᱛᱩ ᱦᱚᱲ ᱫᱚᱠᱚ ᱚᱠᱚᱭ ᱠᱟᱱᱟ, ᱢᱚᱬᱮ ᱦᱚᱲ ᱫᱚᱠᱚ ᱚᱠᱚᱭ ᱠᱟᱱᱟ, ᱛᱚᱵᱮ ᱠᱷᱟᱱ ᱩᱱᱤ ᱛᱤᱥ ᱦᱚᱸ ᱵᱟᱭ ᱥᱟᱦᱟᱥᱟ ᱠᱤ ᱱᱚᱣᱟ ᱡᱤᱱᱤᱥ ᱦᱚᱸ ᱢᱮᱱ ᱫᱚ᱾ ᱟᱨ ᱥᱚᱢᱟᱡᱽ ᱦᱚᱲ ᱠᱤ ᱟᱹᱛᱩ ᱦᱚᱲ ᱵᱟᱭ ᱚᱥᱚᱢᱢᱟᱱ ᱠᱚᱣᱟ ᱱᱚᱝᱠᱟ ᱫᱚ᱾ ᱟᱵᱚ ᱢᱟᱵᱚ ᱵᱟᱲᱟᱭ ᱜᱮ ᱡᱮᱢᱛᱤ ᱟᱵᱚ ᱢᱟ ᱡᱚᱱᱢᱚ ᱠᱷᱚᱱ ᱜᱩᱡᱩᱜ ᱫᱷᱟᱹᱵᱤᱡ ᱵᱚᱸᱜᱟ ᱵᱩᱨᱩ, ᱵᱤᱦᱟ ᱵᱟᱯᱞᱟ ᱡᱷᱚᱛᱚ ᱨᱮᱜᱮ ᱟᱹᱛᱩ ᱢᱚᱬᱮ ᱦᱚᱲ, ᱟᱹᱛᱩ ᱦᱚᱲ ᱵᱟᱝᱠᱷᱟᱱ ᱪᱮᱫ ᱠᱟᱹᱢᱤ ᱦᱚᱸ ᱵᱟᱝ ᱜᱟᱱᱚᱜ ᱛᱟᱵᱚᱱᱟ᱾ ᱚᱱᱟ ᱠᱚ ᱟᱵᱚ ᱡᱮᱢᱛᱤ ᱩᱱᱠᱩ ᱠᱚᱵᱚ ᱞᱟᱹᱭ ᱟᱠᱚᱣᱟ᱾ ᱟᱨ ᱡᱮᱛᱮ ᱟᱵᱚᱣᱟᱜ ᱠᱟᱹᱢᱤ ᱦᱚᱨᱟ ᱠᱚ ᱡᱟᱦᱟᱱᱟᱜ ᱜᱮ ᱦᱩᱭᱮᱱ ᱟᱹᱛᱩ ᱨᱮ, ᱠᱤ ᱵᱚᱸᱜᱟ ᱵᱩᱨᱩᱭᱮᱱ, ᱟᱪᱟᱨ ᱵᱮᱵᱚᱦᱟᱨ ᱡᱷᱚᱛᱚᱱᱟᱜ ᱨᱮ ᱟᱠᱚ ᱵᱚ ᱢᱮᱥᱟ ᱠᱚᱣᱟ᱾ ᱢᱮᱥᱟ ᱞᱮᱱᱟᱝ ᱠᱚ ᱚᱱᱟ ᱡᱤᱱᱤᱥ ᱦᱚᱸᱠᱚ ᱵᱟᱲᱟᱭᱟ᱾ ᱚᱱᱟᱛᱮ ᱟᱹᱞᱤᱧᱟᱜ ᱢᱮᱱ ᱫᱚ, ᱚᱞ ᱯᱟᱲᱦᱟᱣ ᱥᱟᱶᱛᱮ ᱜᱤᱫᱽᱨᱟᱹ ᱠᱚ ᱟᱵᱚᱣᱟᱜ ᱥᱚᱢᱟᱡᱽ ᱵᱤᱥᱚᱭ ᱛᱮᱦᱚᱸ, ᱟᱵᱚᱣᱟᱜ ᱠᱟᱞᱪᱟᱨ ᱵᱤᱥᱚᱭ ᱛᱮᱦᱚᱸ ᱵᱚ ᱞᱟᱹᱭ ᱪᱮᱫ ᱟᱠᱚ ᱢᱟ᱾ ᱟᱹᱛᱩ ᱠᱚᱨᱮ ᱡᱟᱦᱟᱸ ᱜᱮ ᱠᱟᱹᱢᱤ ᱦᱚᱨᱟ ᱠᱚ ᱦᱩᱭᱩᱜᱼᱟ, ᱚᱱᱟ ᱠᱚᱨᱮ ᱦᱚᱸ ᱫᱮᱠᱷᱟᱣ ᱟᱠᱚ ᱢᱟᱵᱚ, ᱪᱮᱫ ᱟᱠᱚ ᱢᱟᱵᱚ, ᱛᱚᱵᱮ ᱥᱮ ᱩᱱᱤ ᱚᱱᱟ ᱡᱤᱱᱤᱥ ᱦᱚᱸᱠᱚᱭ ᱵᱟᱲᱟᱭᱟ, ᱪᱮᱫᱟᱭ᱾ ᱛᱟᱠᱤ ᱵᱷᱚᱵᱤᱥᱥᱚᱛ ᱨᱮ ᱡᱟᱦᱟᱸ ᱛᱤᱥ ᱦᱚᱸ ᱚᱱᱟ ᱠᱤᱪᱷᱤ ᱵᱷᱩᱞ ᱦᱚᱨ ᱪᱟᱞᱟᱜ ᱢᱟᱲᱟᱝ ᱨᱮᱦᱚᱸ ᱯᱟᱪᱮᱫ ᱮ ᱩᱭᱦᱟᱹᱨ ᱨᱩᱣᱟᱹᱲ ᱜᱮᱭᱟ, ᱱᱚᱣᱟ ᱚᱠᱟ ᱫᱚ ᱴᱷᱤᱠᱟ, ᱚᱠᱟ ᱫᱚ ᱵᱷᱩᱞᱟ᱾ ᱱᱚᱣᱟ ᱥᱚᱢᱟᱡᱽ ᱠᱷᱚᱱ ᱡᱩᱫᱤ ᱟᱵᱚ ᱩᱱᱟᱹᱜ ᱞᱟᱵᱷ ᱵᱚ ᱧᱟᱢᱮᱜᱼᱟ, ᱛᱚᱵᱮ ᱠᱷᱟᱱ ᱟᱵᱚᱣᱟᱜ ᱦᱚᱸ ᱠᱚᱨᱛᱚᱵᱽᱵᱚ ᱛᱟᱦᱮᱱ ᱠᱟᱱᱟ ᱱᱚᱣᱟ ᱥᱚᱢᱟᱡᱽ ᱞᱟᱹᱜᱤᱫ ᱡᱟᱦᱟᱱᱟᱜ ᱠᱚᱨᱟᱣ ᱞᱟᱹᱜᱤᱫ, ᱱᱚᱣᱟ ᱥᱚᱢᱟᱡᱽ ᱪᱮᱫ ᱞᱮᱠᱟᱨᱮ ᱥᱩᱥᱟᱹᱨ ᱵᱚ ᱫᱚᱦᱚᱭᱟ, ᱚᱱᱟ ᱞᱟᱹᱜᱤᱫ ᱵᱚ ᱪᱮᱥᱴᱟᱭ ᱢᱟ᱾ ᱫᱩᱱᱤᱭᱟᱹ ᱨᱮᱫᱚ ᱵᱮᱥ ᱦᱚᱲ ᱦᱚᱸ ᱢᱮᱱᱟᱜ ᱠᱚᱣᱟ, ᱠᱷᱟᱨᱟᱯ ᱦᱚᱲ ᱦᱚᱸ ᱢᱮᱱᱟᱜ ᱠᱚᱜᱮᱭᱟ᱾ ᱚᱱᱟᱛᱮ ᱟᱵᱚ ᱡᱩᱫᱤ ᱟᱵᱚ ᱴᱷᱤᱠ ᱰᱟᱦᱟᱨ ᱨᱮᱵᱚ ᱛᱟᱦᱮᱱ ᱠᱷᱟᱱ ᱫᱚ, ᱢᱟᱱᱮ ᱵᱟᱹᱲᱤᱡ ᱦᱚᱲ ᱠᱚᱦᱚᱸ ᱟᱵᱚ ᱩᱱᱟᱹᱜ ᱵᱟᱠᱚ ᱠᱷᱮᱛᱤ ᱫᱟᱲᱮ ᱟᱵᱚᱱᱟ᱾ ᱚᱱᱟᱛᱮ ᱡᱷᱚᱛᱚ ᱠᱚᱜᱮ ᱱᱮᱦᱚᱨ, ᱵᱮᱥ ᱰᱟᱦᱟᱨ ᱛᱮᱜᱮ ᱵᱚ ᱛᱟᱲᱟᱢ ᱢᱟ᱾ ᱟᱵᱚᱣᱟᱜ ᱥᱚᱢᱟᱡᱽ, ᱟᱵᱚᱣᱟᱜ ᱥᱳᱥᱟᱭᱴᱤ ᱵᱟᱧᱪᱟᱣ ᱠᱟᱛᱮ ᱵᱚ ᱫᱚᱦᱚᱭ᱾ ᱠᱷᱟᱹᱞᱤ ᱤᱧᱟᱹᱜ ᱥᱩᱢᱩᱝ ᱫᱚ ᱵᱟᱝᱟ, ᱟᱵᱚ ᱡᱷᱚᱛᱚ ᱦᱚᱲᱟᱜ ᱜᱮ ᱪᱮᱥᱴᱟ ᱛᱟᱦᱮᱱ ᱢᱟ᱾ ᱡᱷᱚᱛᱚ ᱦᱚᱲ ᱡᱩᱫᱤ ᱵᱚ ᱛᱤᱸᱜᱩ ᱠᱮᱴᱮᱡᱚᱜᱼᱟ, ᱛᱚᱵᱮ ᱠᱷᱟᱱ ᱱᱚᱣᱟ ᱡᱮ ᱟᱵᱚᱣᱟᱜ ᱱᱤᱛᱚᱜ ᱥᱤᱪᱩᱭᱮᱥᱚᱱ ᱦᱩᱭ ᱠᱟᱱᱟ, ᱱᱚᱣᱟ ᱡᱟᱦᱟᱸ ᱱᱤᱦᱟᱹᱛᱤ ᱢᱤᱫ ᱫᱤᱱ ᱵᱟᱝ ᱢᱤᱫ ᱫᱤᱱ ᱟᱵᱚ ᱵᱚ ᱥᱟᱠᱥᱮᱥᱚᱜᱼᱟ᱾ ᱟᱨ ᱟᱵᱚ ᱱᱚᱣᱟ ᱠᱚ ᱡᱤᱱᱤᱥ ᱦᱚᱸ ᱠᱷᱟᱹᱞᱤ ᱱᱤᱭᱟᱹ ᱜᱮ ᱠᱟᱨᱚᱱ ᱢᱮᱱᱛᱮ ᱫᱚ ᱚᱱᱟ ᱫᱚ ᱵᱟᱹᱞᱤᱧ ᱢᱮᱱᱮᱫᱼᱟ, ᱟᱨᱦᱚᱸ ᱮᱴᱟᱜ ᱠᱟᱨᱚᱱ ᱠᱚ ᱢᱮᱱᱟᱜ ᱜᱮᱭᱟ᱾ ᱟᱹᱞᱤᱧᱟᱜ ᱢᱮᱱ ᱫᱚ ᱦᱩᱭᱩᱜ ᱠᱟᱱᱟ, ᱛᱤᱱᱟᱹᱜ ᱟᱵᱚᱣᱟᱜ ᱛᱤᱨᱮ ᱢᱮᱱᱟᱜᱼᱟ, ᱛᱤᱱᱟᱹᱜ ᱟᱵᱚ ᱵᱚ ᱠᱚᱨᱟᱣ ᱫᱟᱲᱮᱭᱟᱜᱼᱟ, ᱤᱱᱟᱹ ᱫᱚᱵᱚ ᱪᱮᱥᱴᱟᱭ ᱢᱟᱜᱮ᱾ ᱛᱚ ᱟᱵᱚᱣᱟᱜ ᱛᱤᱨᱮ ᱡᱮᱛᱠᱤ ᱵᱚ ᱫᱟᱲᱮᱭᱟᱜ ᱠᱟᱱᱟ, ᱡᱮ ᱱᱤᱱᱟᱹᱜ ᱡᱤᱱᱤᱥ ᱡᱮᱧ ᱞᱟᱹᱭ ᱠᱮᱜᱼᱟ, ᱱᱤᱱᱟᱹᱜ ᱟᱵᱚ ᱵᱚ ᱠᱚᱨᱟᱣ ᱞᱮᱠᱷᱟᱱ ᱯᱟᱪᱮᱫ ᱢᱤᱫ ᱫᱤᱱ ᱵᱟᱝ ᱢᱤᱫ ᱫᱤᱱ ᱱᱚᱣᱟ ᱟᱵᱚ ᱱᱚᱣᱟ ᱵᱤᱥᱚᱭ ᱠᱚ, ᱱᱚᱣᱟ ᱠᱚ ᱡᱤᱱᱤᱥ ᱦᱚᱸ ᱵᱟᱝ ᱦᱩᱭᱩᱜᱼᱟ ᱟᱨ ᱢᱤᱫ ᱫᱤᱱ ᱵᱟᱝ ᱢᱤᱫ ᱫᱤᱱ ᱟᱵᱚ ᱵᱚ ᱥᱟᱠᱥᱮᱥᱚᱜᱼᱟ᱾ ᱛᱚ ᱱᱚᱣᱟ ᱠᱚ ᱵᱤᱥᱚᱭ ᱤᱫᱤ ᱠᱟᱛᱮ ᱡᱷᱚᱛᱚ ᱠᱚ ᱴᱷᱮᱱ ᱜᱮ ᱱᱮᱦᱚᱨ ᱠᱤ ᱡᱷᱚᱛᱚ ᱦᱚᱲ ᱜᱮ ᱟᱵᱚᱣᱟᱜ ᱱᱤᱡᱮᱨ ᱱᱤᱡᱮᱨ ᱚᱯᱤᱱᱤᱭᱚᱱ ᱵᱚ ᱫᱚᱦᱚᱭ ᱢᱟ, ᱱᱤᱡᱮ ᱱᱤᱡᱮ ᱥᱟᱡᱮᱥᱚᱱ ᱵᱚ ᱫᱚᱦᱚᱭ ᱢᱟ ᱠᱤ ᱱᱚᱣᱟ ᱥᱤᱪᱩᱭᱮᱥᱚᱱ ᱪᱮᱢᱛᱤ ᱵᱚ ᱥᱚᱞᱵᱷ ᱢᱟ᱾ ᱚᱱᱟᱜᱮ ᱟᱹᱞᱤᱧᱟᱜ ᱛᱮᱦᱮᱧᱟᱜ ᱞᱟᱹᱭ ᱨᱮᱱᱟᱜ ᱫᱚ ᱛᱟᱦᱮᱸ ᱞᱮᱱᱟ᱾ ᱛᱚ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱟᱨ ᱢᱟ ᱛᱚᱵᱮ ᱱᱚᱣᱟ ᱡᱷᱚᱛᱚ ᱦᱚᱲ ᱜᱮ ᱥᱮᱭᱟᱨ ᱛᱟᱵᱚᱱ ᱯᱮ, ᱤᱱᱟᱹᱠᱷᱟᱱ ᱡᱷᱚᱛᱚ ᱦᱚᱲ ᱱᱚᱣᱟ ᱟᱹᱞᱤᱧᱟᱜ ᱵᱤᱪᱟᱹᱨ ᱠᱚ ᱵᱟᱲᱟᱭ ᱢᱟ, ᱱᱚᱣᱟ ᱵᱤᱥᱚᱭ ᱛᱮᱵᱚ ᱛᱚᱨᱡᱚᱢᱟᱭ ᱢᱟ᱾ ᱟᱨ ᱛᱮᱦᱮᱧᱟᱜ ᱵᱷᱤᱰᱤᱭᱳ ᱫᱚ ᱤᱱᱟᱹᱜ ᱜᱮ᱾ ᱢᱟ ᱛᱚᱵᱮ ᱛᱮᱦᱮᱧ ᱫᱚ ᱡᱚᱦᱟᱨ ᱜᱮ᱾